ᱱᱚᱣᱟ ᱡᱟᱱᱩᱣᱟᱨᱤ ᱨᱮᱱᱟᱜ ᱯᱟᱨᱴᱤ ᱵᱟᱝ ᱜᱮᱞᱤᱧ ᱯᱟᱨᱴᱤ ᱠᱟᱫᱟ, ᱱᱩᱭ ᱫᱤᱯᱚᱠ ᱟᱨ ᱤᱧ, ᱛᱚ ᱱᱩᱠᱩ ᱜᱮ ᱧᱟᱢ ᱵᱟᱲᱟ ᱠᱟᱛᱮ ᱦᱩᱭ ᱠᱟᱱᱟ᱾ ᱛᱚ ᱛᱮᱦᱮᱧ ᱵᱮᱥ ᱛᱮᱞᱮ ᱯᱟᱨᱴᱤᱭᱟ ᱱᱟᱦᱟᱜ᱾ Line line. ᱵᱮᱜᱽ ᱠᱚ ᱟᱛᱮ ᱯᱩᱨᱟᱹ ᱠᱟᱨᱯᱷᱩ ᱟᱛᱮ ᱯᱩᱨᱟᱹ ᱞᱮ ᱪᱟᱞᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱫᱚ ᱟᱹᱞᱤ ᱦᱟᱱᱟ ᱥᱟᱛᱟᱜ ᱞᱟᱹᱜᱤᱫ ᱠᱚ ᱵᱮᱱᱟᱣ ᱠᱟᱫᱟ ᱱᱚᱝᱠᱟ, ᱤᱱᱟᱹᱜ ᱥᱤᱥᱴᱮᱢ ᱱᱚᱣᱟ ᱪᱮᱱᱱᱟᱭ ᱨᱮᱱᱟᱜ, ᱧᱮᱞ ᱫᱟᱲᱮᱭᱟᱜ ᱠᱟᱱᱟ ᱯᱮ᱾ ᱵᱤᱠᱷᱮᱠ ᱢᱟᱱᱮ ᱯᱟᱵᱽᱞᱤᱠ ᱠᱷᱟᱹᱛᱤᱨ ᱤᱱᱟᱹᱜ ᱥᱩᱵᱤᱫᱷᱟ ᱮᱢ ᱠᱟᱫᱟ ᱠᱚ ᱱᱚᱰᱮ, ᱧᱮᱞ ᱫᱟᱲᱮᱭᱟᱜ ᱠᱟᱱᱟ ᱯᱮ᱾ ᱱᱚᱣᱟ ᱟᱹᱞᱤ ᱠᱟᱱᱟ, ᱱᱚᱣᱟ ᱟᱹᱞᱤ ᱪᱮᱛᱟᱱ ᱨᱮ ᱱᱚᱝᱠᱟ ᱛᱮ ᱛᱟᱵᱚᱜ ᱞᱟᱜᱮ᱾ ᱱᱚᱰᱮ ᱠᱷᱚᱱ ᱪᱟᱞᱟᱜ ᱠᱟᱱᱟᱞᱮ ᱟᱨᱚ ᱪᱮᱫ ᱡᱟᱭᱜᱟ ᱢᱮᱱ ᱠᱮᱫᱮ? ᱵᱟᱵᱮᱱ ᱠᱩᱞᱤ ᱞᱮᱫᱮ᱾ ᱟᱨ ᱱᱤᱛᱚᱝ ᱱᱚᱣᱟ ᱫᱚ ᱤᱨᱳᱰ ᱨᱮᱱᱟᱜ ᱵᱟᱥ ᱥᱴᱮᱱᱰ ᱠᱟᱱᱟ, ᱜᱟᱛᱮ ᱠᱚ ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱛᱟᱭᱱᱚᱢ ᱥᱮᱫ ᱠᱷᱚᱱ ᱩᱫᱩᱜ ᱟᱯᱮᱭᱟ ᱱᱟᱦᱟᱜ, ᱱᱚᱣᱟ ᱤᱨᱳᱰ ᱨᱮᱱᱟᱜ ᱵᱟᱥ ᱥᱴᱮᱱᱰ ᱛᱤᱱᱟᱹᱜ ᱢᱟᱨᱟᱝ ᱢᱮᱱᱟᱜᱼᱟ, ᱧᱮᱞ ᱛᱟᱵᱚᱱ ᱯᱮ᱾ ᱛᱟᱭᱱᱚᱢ ᱥᱮᱫ ᱠᱷᱚᱱ ᱧᱮᱞ ᱛᱟᱵᱚᱱ ᱯᱮ ᱛᱤᱱᱟᱹᱜ ᱢᱟᱨᱟᱝ ᱵᱟᱥ ᱥᱴᱮᱱᱰ ᱢᱮᱱᱟᱜᱼᱟ ᱜᱟᱛᱮ ᱠᱚ᱾ ᱵᱮᱥ ᱛᱤᱧ ᱩᱫᱩᱜ ᱟᱯᱮᱭᱟ ᱱᱟᱦᱟᱜ ᱟᱯᱮ᱾ ᱯᱩᱭᱞᱩ ᱨᱮ ᱥᱟᱱᱟᱢ ᱠᱚᱜᱮ ᱡᱚᱦᱟᱨ᱾ ᱛᱚ ᱪᱮᱫ ᱞᱮᱠᱟ ᱢᱮᱱᱟᱜ ᱯᱮᱭᱟ? ᱟᱥᱟ ᱠᱟᱹᱱᱟᱹᱧ ᱡᱚᱛᱚ ᱜᱮ ᱱᱟᱯᱟᱭ ᱟᱨ ᱢᱚᱡᱽ ᱨᱮᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱟᱨ ᱢᱚᱡᱽ ᱨᱮᱜᱮ ᱢᱤᱱᱟᱹᱧᱟ᱾ ᱛᱚ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ ᱟᱨ ᱢᱤᱫᱴᱮᱱ ᱵᱞᱚᱜ ᱵᱷᱤᱰᱤᱭᱳ ᱨᱮ, ᱱᱟᱣᱟ ᱵᱞᱚᱜ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟᱹᱧ᱾ ᱛᱚ ᱛᱤᱦᱤᱧ ᱫᱚ 3 ᱛᱟᱹᱨᱤᱠᱷ ᱦᱩᱭᱩᱜ ᱠᱟᱱ ᱛᱟᱵᱚᱱᱟ, ᱡᱟᱱᱩᱣᱟᱨᱤ 3 ᱛᱟᱹᱨᱤᱠᱷ 2025᱾ ᱟᱨ ᱱᱚᱣᱟ 2025 ᱨᱮᱱᱟᱜ ᱛᱤᱦᱤᱧ ᱱᱚᱣᱟ ᱤᱧᱟᱹᱜ ᱯᱷᱟᱥᱴ ᱵᱞᱚᱜ ᱵᱷᱤᱰᱤᱭᱳ ᱠᱟᱱᱟ᱾ ᱛᱚ ᱧᱮᱞ ᱫᱟᱲᱮᱭᱟᱜ ᱠᱟᱱᱟ ᱯᱮ, ᱟᱨᱚ ᱵᱷᱤᱰᱤᱭᱳ ᱱᱟᱦᱟᱜ ᱵᱷᱟᱜᱽ, ᱢᱟᱱᱮ ᱵᱷᱟᱜᱽ ᱵᱷᱟᱜᱽ ᱢᱮᱱᱟᱜᱼᱟ ᱡᱟᱦᱟᱸ ᱛᱟᱦᱟᱸ ᱨᱮᱱᱟᱜ᱾ ᱛᱚ ᱯᱨᱚᱛᱷᱚᱢ ᱛᱟᱦᱮᱸ ᱞᱮᱱᱟ, ᱯᱨᱚᱛᱷᱚᱢ ᱢᱟ ᱦᱟᱸᱰᱮ ᱵᱟᱥ ᱨᱮᱞᱤᱧ ᱫᱮᱡ ᱞᱮᱱᱟ, ᱚᱱᱟ ᱵᱷᱤᱰᱤᱭᱳ ᱠᱷᱚᱱ ᱤᱧ ᱥᱩᱨᱩᱭᱮᱫᱟ ᱱᱟᱦᱟᱜ, ᱧᱮᱞ ᱛᱟᱵᱚᱱᱟᱯᱮ᱾ ᱛᱚ ᱤᱨᱳᱰ ᱵᱟᱥ ᱥᱴᱮᱱᱰ ᱠᱷᱚᱱ ᱞᱤᱧ, ᱢᱟᱱᱮ ᱵᱷᱤᱰᱤᱭᱳ ᱞᱤᱧ ᱥᱩᱴ ᱠᱮᱫᱟ, ᱚᱸᱰᱮ ᱠᱷᱚᱱ ᱯᱮ ᱧᱮᱞᱟ ᱱᱟᱦᱟᱜ᱾ ᱛᱚ ᱚᱱᱟ ᱩᱫᱩᱜ ᱟᱯᱮᱭᱟᱹᱧ᱾ ᱟᱨ ᱱᱚᱛᱮ ᱧᱮᱞ ᱠᱚᱯᱮ, ᱟᱞᱮ ᱯᱟᱸᱪ ᱦᱚᱲ ᱢᱮᱱᱟᱜ ᱞᱮᱭᱟ᱾ ᱛᱤᱦᱤᱧ ᱯᱩᱱ ᱦᱚᱲ ᱞᱮ ᱦᱮᱡ ᱠᱟᱱᱟ ᱱᱚᱰᱮ᱾ ᱱᱩᱭ ᱧᱮᱞ ᱫᱟᱲᱮᱭᱟᱭ ᱠᱟᱱᱟ ᱯᱮ, ᱵᱷᱟᱹᱜᱽᱱᱟᱹ ᱠᱚᱲᱟ ᱢᱮᱱᱟᱭᱟ᱾ ᱛᱚ ᱫᱮᱠᱷᱟᱣ ᱟᱯᱮᱭᱟᱹᱧ ᱱᱟᱦᱟᱜ ᱠᱚᱛᱷᱟᱭᱟᱵᱚᱱ ᱢᱤᱫ ᱢᱤᱫ ᱛᱮ᱾ ᱟᱨ ᱱᱩᱭ ᱫᱚᱯᱮ ᱧᱮᱞ ᱠᱟᱫᱮ ᱜᱮᱭᱟ, ᱩᱨᱩᱢ ᱠᱟᱫᱮ ᱜᱮᱭᱟ ᱯᱮ ᱱᱟᱦᱟᱜ᱾ ᱟᱭᱢᱟ ᱫᱤᱱ ᱯᱚᱨᱮ ᱞᱚᱜ ᱧᱟᱯᱟᱢ ᱦᱩᱭ ᱠᱟᱱᱟ ᱱᱩᱭ ᱡᱟᱢᱟᱭ ᱥᱩᱞᱩᱡ ᱦᱚᱸ᱾ ᱛᱚ ᱩᱫᱩᱜ ᱟᱯᱮ ᱠᱟᱹᱱᱟᱹᱧ ᱱᱟᱦᱟᱜ, ᱱᱩᱭ ᱵᱷᱟᱹᱜᱽᱱᱟᱹ ᱠᱚᱲᱟ ᱠᱟᱱ ᱛᱟᱞᱮᱭᱟᱭ᱾ ᱛᱚ ᱧᱮᱞᱚᱜ ᱛᱮ ᱪᱮᱫ ᱞᱮᱠᱟᱭ ᱧᱮᱞᱚᱜ ᱠᱟᱱᱟᱭ, ᱜᱩᱪᱩ ᱥᱩᱪᱩ ᱦᱩᱭ ᱠᱟᱛᱮ ᱟᱞᱮ ᱠᱷᱚᱡ ᱦᱚᱸ ᱞᱟᱹᱴᱩᱭ ᱧᱮᱞᱚᱜ ᱠᱟᱱᱟᱭ ᱵᱷᱟᱹᱜᱽᱱᱟᱹ ᱠᱚᱲᱟ᱾ ᱱᱩᱭ ᱫᱚ ᱟᱞᱮ ᱢᱟᱱᱮ ᱢᱟᱨᱟᱝ ᱵᱟ ᱨᱮᱱ ᱞᱟᱹᱴᱩ, ᱟᱞᱮ ᱫᱤᱫᱤ ᱨᱮ ᱩᱱᱤ ᱨᱮᱱ ᱜᱤᱫᱟᱹᱨ ᱠᱟᱱᱟᱭ, ᱞᱟᱹᱴᱩ ᱦᱚᱯᱚᱱ ᱠᱟᱱᱟᱭ᱾ ᱱᱩᱭ ᱜᱮ ᱞᱟᱹᱴᱩ᱾ ᱛᱚ ᱱᱚᱰᱮ ᱱᱩᱠᱤᱱ ᱟᱨᱚ ᱤᱧ ᱵᱷᱟᱭ ᱦᱚᱸ ᱢᱮᱱᱟᱭᱟ ᱱᱚᱰᱮ ᱜᱮ ᱱᱟᱦᱟᱜ᱾ ᱛᱚ ᱱᱩᱠᱤᱱ ᱟᱭᱢᱟ ᱫᱤᱱ ᱠᱷᱚᱱ ᱱᱚᱰᱮ ᱛᱟᱦᱮᱱ ᱠᱟᱱ ᱛᱟᱦᱮᱱᱟᱞᱤᱧ ᱟᱹᱞᱤᱧ ᱫᱚ, ᱦᱟᱹᱱᱤ ᱫᱤᱯᱚᱠ ᱟᱨᱚ ᱤᱧ ᱧᱮᱞ ᱛᱟᱦᱮᱱᱟ ᱯᱮ, ᱦᱟᱱᱟ ᱠᱳᱭᱮᱢᱵᱩᱛᱩᱨ ᱨᱮᱞᱤᱧ ᱛᱟᱦᱮᱸ ᱞᱮᱱᱟ᱾ ᱛᱚ ᱚᱸᱰᱮᱱᱟᱜ ᱵᱷᱤᱰᱤᱭᱳ ᱦᱚᱸᱯᱮ ᱧᱮᱞ ᱠᱟᱫᱟ, ᱠᱟᱹᱢᱤ ᱵᱷᱤᱰᱤᱭᱳ ᱦᱚᱸᱯᱮ ᱧᱮᱞ ᱠᱟᱫᱟ᱾ ᱛᱚ ᱚᱸᱰᱮ ᱢᱟᱱᱮ ᱪᱤᱠᱟᱹᱭᱮᱱᱟ, ᱢᱤᱫ ᱦᱟᱯᱛᱟ ᱠᱟᱹᱢᱤ ᱧᱟᱢᱟᱢ ᱠᱷᱟᱡ 2 ᱦᱟᱯᱛᱟ ᱵᱟᱢ ᱧᱟᱢᱟ, ᱚᱱᱟ ᱠᱷᱟᱹᱛᱤᱨ ᱱᱚᱰᱮ ᱠᱚᱱᱴᱮᱠᱴ ᱠᱟᱛᱮ ᱱᱚᱰᱮ ᱞᱮ ᱦᱮᱡ ᱠᱟᱱᱟ, ᱱᱚᱰᱮ ᱞᱮ ᱠᱟᱹᱢᱤᱭᱟ᱾ ᱟᱨ ᱛᱤᱦᱤᱧ ᱚᱠᱟ ᱨᱮᱞᱮ ᱪᱟᱞᱟᱜ ᱠᱟᱱᱟ ᱚᱱᱟ ᱦᱚᱸᱧ ᱢᱮᱛᱟ ᱵᱮᱱᱟ᱾ ᱛᱤᱦᱤᱧ ᱫᱚ ᱢᱟᱨᱠᱮᱴ ᱞᱮ ᱪᱟᱞᱟᱜ ᱠᱟᱱᱟ᱾ ᱛᱚ ᱱᱚᱣᱟ ᱡᱟᱱᱩᱣᱟᱨᱤ ᱨᱮᱱᱟᱜ ᱯᱟᱨᱴᱤ ᱵᱟᱝ ᱜᱮᱞᱤᱧ ᱯᱟᱨᱴᱤ ᱠᱟᱫᱟ ᱱᱩᱭ ᱫᱤᱯᱚᱠ ᱟᱨ ᱤᱧ᱾ ᱛᱚ ᱱᱩᱠᱩ ᱜᱮ ᱧᱟᱢ ᱵᱟᱲᱟ ᱠᱟᱛᱮ ᱦᱩᱭ ᱠᱟᱱᱟ᱾ ᱛᱚ ᱛᱤᱦᱤᱧ ᱵᱮᱥ ᱛᱮᱞᱮ ᱯᱟᱨᱴᱤᱭᱟ ᱱᱟᱦᱟᱜ᱾ ᱛᱚ ᱱᱚᱜᱼᱚᱭ ᱵᱮᱜᱽ ᱠᱚᱞᱮ ᱵᱮᱜᱽ ᱠᱟᱭᱱᱟ, ᱵᱮᱜᱽ ᱢᱮ᱾ ᱱᱩᱭ ᱜᱮ ᱱᱟᱦᱟᱜ ᱱᱚᱜᱼᱚᱭ ᱵᱮᱜᱽ ᱠᱮ ᱤᱭᱟᱹ ᱠᱟᱛᱮ ᱱᱚᱰᱮ ᱵᱷᱚᱨᱟᱣ ᱠᱟᱛᱮ ᱞᱮ ᱟᱹᱜᱩᱭᱟ ᱱᱟᱦᱟᱜ᱾ ᱛᱤᱦᱤᱧ ᱫᱚ ᱯᱩᱨᱟᱹ ᱞᱮ ᱯᱟᱨᱴᱤᱭᱟ᱾ ᱟᱨ ᱱᱩᱭ ᱢᱤᱫᱴᱮᱱ ᱫᱟᱫᱟ ᱦᱚᱲ ᱜᱮ ᱦᱩᱭᱩᱜᱼᱟᱭ, ᱥᱩᱠᱤᱭᱟ ᱯᱟᱛᱷᱟ ᱨᱮᱱ ᱠᱟᱱᱟᱭ᱾ ᱧᱮᱞᱮ ᱢᱮ ᱱᱚᱛᱮ᱾ ᱡᱚᱦᱟᱨ ᱜᱮ᱾ ᱡᱚᱦᱟᱨ᱾ ᱦᱳᱭ, ᱡᱚᱦᱟᱨ᱾ ᱴᱷᱤᱠ᱾ ᱧᱩᱛᱩᱢ ᱫᱚ ᱞᱟᱹᱭ ᱠᱚ ᱢᱮ᱾ ᱧᱩᱛᱩᱢ ᱫᱚ ᱤᱧᱟᱹᱜ ᱨᱳᱦᱤᱛ ᱢᱩᱨᱢᱩ᱾ ᱟᱨ ᱱᱚᱣᱟ ᱵᱷᱤᱰᱤᱭᱳ ᱫᱚ ᱜᱚᱴᱟ ᱩᱲᱤᱥᱥᱟ ᱠᱷᱚᱡ ᱧᱮᱞ ᱜᱮᱭᱟ ᱠᱚ, ᱵᱟᱝᱜᱟᱞ ᱠᱷᱚᱡ ᱠᱚ ᱧᱮᱞ ᱜᱮᱭᱟ᱾ ᱛᱚ ᱪᱮᱫ ᱮᱢ ᱢᱮᱛᱟ ᱠᱚᱣᱟ ᱱᱟᱣᱟ ᱵᱚᱪᱷᱚᱨ ᱨᱮ ᱡᱚᱛᱚ? ᱱᱟᱣᱟ ᱵᱚᱪᱷᱚᱨ ᱨᱮ ᱵᱚᱦᱩᱛ ᱡᱚᱛᱚ ᱠᱚᱣᱟᱜ ᱜᱮ ᱦᱮᱯᱤ ᱱᱤᱭᱩ ᱤᱭᱟᱨ᱾ ᱦᱮᱸ᱾ ᱦᱮᱸ, ᱛᱚ ᱚᱱᱠᱟ ᱞᱟᱦᱟᱨᱮ ᱤᱧ ᱵᱞᱚᱜ ᱠᱚᱨᱮ ᱫᱚ ᱵᱟᱹᱧ ᱛᱟᱦᱮᱸ ᱞᱮᱱᱟ, ᱱᱩᱭ ᱵᱚᱭᱦᱟ ᱥᱟᱶ ᱛᱮᱜᱮ ᱱᱤᱭᱟᱹ ᱪᱷᱚᱴ ᱱᱚᱜᱼᱚᱭ ᱯᱨᱚᱛᱷᱚᱢ ᱟᱬᱜᱚ ᱠᱟᱹᱱᱟᱹᱧ ᱡᱚᱠᱷᱚᱱ᱾ ᱡᱚᱛᱚ ᱜᱮ ᱟᱨᱚ ᱡᱚᱛᱚ ᱢᱟᱱᱮ ᱥᱟᱹᱜᱩᱱ ᱥᱮ ᱪᱮᱫ ᱠᱚ ᱢᱮᱛᱟᱜ ᱜᱮᱭᱟ? ᱥᱟᱹᱜᱩᱱ, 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 ᱤᱭᱟᱹ, ᱱᱟᱣᱟ ᱵᱚᱪᱷᱚᱨ ᱨᱮᱱᱟᱜ ᱱᱟᱣᱟ ᱵᱚᱪᱷᱚᱨ ᱨᱮ ᱡᱚᱛᱚ ᱜᱮ ᱢᱟᱱᱮ ᱰᱚᱵᱚᱜ ᱡᱚᱦᱟᱨ ᱟᱨᱚ᱾ ᱦᱮᱸ, ᱵᱮᱥ ᱛᱮ, ᱢᱚᱡᱽ ᱛᱮᱜᱮ ᱛᱟᱦᱮᱱ ᱛᱟᱵᱚᱱ ᱯᱮ᱾ ᱛᱟᱦᱮᱱᱟᱯᱮ᱾ ᱟᱨ ᱢᱤᱫ ᱦᱚᱲ ᱵᱚᱱ ᱩᱯᱨᱩᱢᱮᱭᱟ ᱱᱟᱦᱟᱜ ᱱᱚᱛᱮ, ᱡᱟᱢᱟᱭ ᱠᱚᱲᱟ, ᱢᱤᱥᱨᱟ ᱡᱟᱢᱟᱭ᱾ ᱱᱩᱭ ᱫᱚ ᱢᱤᱥᱨᱟ ᱡᱟᱢᱟᱭ ᱠᱟᱱ ᱛᱟᱞᱮᱭᱟᱭ᱾ ᱛᱚ ᱱᱩᱠᱤᱱ ᱛᱟᱦᱮᱸ ᱞᱮᱱᱟ ᱠᱤᱱ, ᱱᱩᱭ ᱟᱨ ᱩᱱᱤ ᱫᱟᱫᱟ ᱦᱚᱲᱴᱟᱜ ᱛᱟᱦᱮᱸ ᱞᱮᱱᱟ ᱠᱤᱱ ᱩᱱᱠᱤᱱ ᱤᱭᱟᱹ ᱨᱮ, ᱱᱩᱭ ᱛᱟᱦᱮᱸ ᱞᱮᱱᱟᱭ ᱛᱨᱤᱵᱟᱱᱫᱨᱚᱢ ᱨᱮ, ᱠᱮᱨᱞᱟ ᱨᱮ, ᱟᱨ ᱩᱱᱤ ᱛᱟᱦᱮᱸ ᱞᱮᱱᱟᱭ ᱪᱮᱝᱜᱟᱱᱩᱨ ᱨᱮ᱾ ᱛᱚ ᱱᱩᱠᱤᱱ ᱢᱟᱱᱮ ᱞᱚᱜᱮ ᱛᱮᱜᱮ ᱠᱚᱱᱴᱮᱠᱴ ᱛᱟᱦᱮᱸ ᱞᱮᱱᱟ, ᱛᱚ ᱦᱤᱡᱩᱜ ᱠᱷᱟᱹᱛᱤᱨ ᱱᱚᱰᱮ ᱞᱟᱦᱟ ᱠᱷᱚᱡ ᱜᱮ ᱯᱞᱟᱱ ᱞᱮ ᱢᱤᱞᱟᱹᱣ ᱟᱠᱟᱫ ᱛᱟᱦᱮᱱᱟ᱾ ᱛᱚ ᱫᱚᱨᱢᱟ ᱠᱚ ᱵᱟᱝ ᱧᱟᱢ ᱦᱩᱭ ᱞᱮᱱᱟ, ᱚᱱᱟ ᱠᱷᱟᱹᱛᱤᱨ ᱵᱟᱠᱷᱟᱡ ᱱᱚᱰᱮ ᱜᱮ ᱯᱟᱨᱴᱤ ᱠᱟᱜ ᱠᱮᱭᱟᱞᱮ᱾ 1 ᱡᱟᱱᱩᱣᱟᱨᱤ ᱫᱚ ᱯᱟᱨᱴᱤ ᱵᱟᱞᱮ ᱫᱟᱲᱮᱭᱟᱫᱟ᱾ ᱛᱚ ᱱᱤᱛᱚᱝ ᱦᱮᱡ ᱠᱟᱱᱟᱞᱮ ᱧᱟᱯᱟᱢ, ᱛᱤᱦᱤᱧ ᱜᱮᱞᱮ ᱛᱤᱭᱳᱜ ᱠᱟᱫᱟ ᱱᱚᱣᱟ ᱨᱩᱢ ᱨᱮ ᱱᱟᱦᱟᱜ᱾ ᱛᱟᱭᱚᱢ ᱛᱮ ᱚᱸᱰᱮ ᱴᱟᱣᱩᱱ ᱠᱷᱚᱡ ᱞᱮ ᱦᱤᱡᱩᱜᱼᱟ ᱱᱟᱦᱟᱜ᱾ ᱴᱟᱣᱩᱱ ᱠᱷᱚᱡ ᱦᱤᱡᱩᱜ ᱟᱞᱮ ᱱᱟᱦᱟᱜ, ᱛᱚᱠᱷᱚᱱ ᱟᱨ ᱤᱧ ᱩᱫᱩᱜ ᱟᱯᱮᱭᱟ ᱱᱟᱦᱟᱜ ᱪᱮᱫ ᱞᱮᱠᱟ ᱞᱮ ᱯᱟᱨᱴᱤᱭᱟ, ᱚᱱᱟ ᱠᱚ ᱵᱷᱤᱰᱤᱭᱳ ᱠᱟᱹᱴᱤᱡ ᱜᱟᱱᱤᱧ ᱫᱮᱠᱷᱟᱣ ᱟᱯᱮᱭᱟ ᱱᱟᱣᱟ ᱵᱚᱪᱷᱚᱨ ᱧᱩᱛᱩᱢ ᱛᱮ᱾ ᱛᱤᱦᱤᱧ 3 ᱛᱟᱹᱨᱤᱠᱷ ᱦᱩᱭᱩᱜ ᱠᱟᱱᱟ, ᱵᱟᱝ, ᱠᱳᱱᱳ ᱵᱟᱝ ᱪᱤᱠᱟᱹᱜᱼᱟ᱾ ᱛᱚ ᱱᱚᱜᱼᱚ ᱱᱚᱣᱟ ᱚᱴᱳ ᱛᱮᱜᱮ ᱞᱮ ᱪᱟᱞᱟᱜᱼᱟ ᱱᱟᱦᱟᱜ ᱢᱟᱨᱠᱮᱴ᱾ ᱱᱚᱛᱮ ᱵᱚᱱ ᱪᱟᱞᱟᱣ ᱦᱤᱡᱩᱜᱼᱟ ᱯᱟᱪᱮᱫ, ᱱᱚᱜᱼᱚ ᱱᱚᱸᱰᱮ ᱢᱮᱱᱟᱜᱼᱟ᱾ ᱫᱮᱞᱟ᱾ ᱦᱟᱯᱮ ᱱᱚᱰᱮ ᱚᱞᱚᱯ ᱠᱟᱹᱢᱤ ᱢᱮᱱᱟᱜ ᱛᱟᱞᱮᱭᱟ ᱱᱟᱦᱟᱜ, ᱠᱟᱹᱢᱤ ᱞᱟᱹᱜᱤᱫ ᱱᱟᱞᱮ ᱜᱟᱛᱮ ᱠᱚ ᱚᱞᱚᱯ ᱫᱮᱨᱤ᱾ ᱟᱨ ᱱᱤᱛᱚᱝ ᱱᱚᱣᱟ ᱫᱚ ᱤᱨᱳᱰ ᱨᱮᱱᱟᱜ ᱵᱟᱥ ᱥᱴᱮᱱᱰ ᱠᱟᱱᱟ, ᱜᱟᱛᱮ ᱠᱚ ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱛᱟᱭᱱᱚᱢ ᱥᱮᱫ ᱠᱷᱚᱱ ᱩᱫᱩᱜ ᱟᱯᱮᱭᱟ ᱱᱟᱦᱟᱜ, ᱱᱚᱣᱟ ᱤᱨᱳᱰ ᱨᱮᱱᱟᱜ ᱵᱟᱥ ᱥᱴᱮᱱᱰ ᱛᱤᱱᱟᱹᱜ ᱢᱟᱨᱟᱝ ᱢᱮᱱᱟᱜᱼᱟ, ᱧᱮᱞ ᱛᱟᱵᱚᱱ ᱯᱮ᱾ ᱛᱟᱭᱱᱚᱢ ᱥᱮᱫ ᱠᱷᱚᱱ ᱧᱮᱞ ᱛᱟᱵᱚᱱ ᱯᱮ ᱛᱤᱱᱟᱹᱜ ᱢᱟᱨᱟᱝ ᱵᱟᱥ ᱥᱴᱮᱱᱰ ᱢᱮᱱᱟᱜᱼᱟ ᱜᱟᱛᱮ ᱠᱚ᱾ ᱵᱮᱥ ᱛᱤᱧ ᱩᱫᱩᱜ ᱟᱯᱮᱭᱟ ᱱᱟᱦᱟᱜ ᱟᱯᱮ᱾ ᱟᱭᱢᱟ ᱞᱟᱹᱴᱩ ᱢᱮᱱᱟᱜᱼᱟ᱾ ᱱᱚᱣᱟ ᱫᱚ ᱛᱟᱢᱤᱞᱱᱟᱰᱩ ᱤᱨᱳᱰ ᱨᱮᱱᱟᱜ ᱵᱟᱥ ᱥᱴᱮᱱᱰ ᱠᱟᱱᱟ᱾ ᱤᱨᱳᱰ ᱢᱮᱛᱟᱜᱼᱟ ᱠᱚ, ᱤᱨᱳᱰ ᱡᱚᱝᱥᱚᱱ᱾ ᱱᱚᱣᱟ ᱫᱚ ᱨᱮᱞ ᱥᱴᱮᱥᱚᱱ ᱠᱟᱱᱟ, ᱤᱨᱳᱰ ᱥᱤᱴᱤ ᱨᱮᱱᱟᱜ, ᱤᱨᱳᱰ ᱢᱟᱱᱮ ᱴᱟᱣᱩᱱ ᱨᱮᱱᱟᱜ ᱱᱚᱣᱟ ᱵᱟᱥ ᱥᱴᱮᱱᱰ ᱧᱮᱞ ᱫᱟᱲᱮᱭᱟᱜ ᱠᱟᱱᱟ ᱯᱮ᱾ ᱱᱚᱜᱼᱚ ᱱᱚᱝᱠᱟ ᱵᱟᱥ ᱥᱴᱮᱱᱰ ᱢᱮᱱᱟᱜᱼᱟ᱾ ᱛᱚ ᱚᱠᱟᱨᱮ ᱪᱟᱞᱟᱜ ᱠᱟᱱᱟᱞᱤᱧ ᱱᱟᱦᱟᱜ, ᱵᱟᱨ ᱦᱚᱲ ᱢᱮᱱᱟᱜ ᱞᱤᱧᱟ, ᱛᱚ ᱚᱱᱟᱧ ᱞᱟᱹᱭ ᱟᱯᱮᱭᱟ ᱱᱟᱦᱟᱜ᱾ ᱛᱚ ᱵᱷᱤᱰᱤᱭᱳ ᱨᱮᱜᱮ ᱛᱟᱦᱮᱱ ᱛᱟᱵᱚᱱ ᱯᱮ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚᱵᱮ ᱵᱟᱲᱟᱭ ᱧᱟᱢ ᱫᱟᱲᱮᱭᱟᱜᱼᱟ ᱯᱮ ᱡᱮ ᱚᱠᱟᱨᱮ ᱪᱟᱞᱟᱣ ᱦᱩᱭᱩᱜ ᱠᱟᱱᱟ᱾ ᱧᱮᱞ ᱠᱮᱫᱟ ᱯᱮ ᱜᱟᱛᱮ ᱠᱚ, ᱤᱱᱟᱹᱜ ᱢᱟᱨᱟᱝ ᱵᱟᱥ ᱥᱴᱮᱱᱰ ᱢᱮᱱᱟᱜᱼᱟ ᱱᱚᱰᱮ ᱤᱨᱳᱰ ᱨᱮᱱᱟᱜ᱾ ᱪᱟᱞᱟᱣ ᱛᱚᱵᱮ ᱟᱨᱚ ᱞᱟᱦᱟ ᱥᱮᱫ ᱵᱚᱱ ᱧᱮᱞ ᱞᱮᱜᱮ ᱱᱟᱜ᱾ ᱜᱟᱛᱮ ᱠᱚ, ᱱᱚᱜᱼᱚ ᱱᱚᱣᱟ ᱧᱮᱞ ᱫᱟᱲᱮᱭᱟᱜ ᱠᱟᱱᱟ, ᱱᱚᱜᱼᱚᱭ ᱯᱟᱞᱜᱷᱟᱴ ᱡᱚᱝᱥᱚᱱ ᱞᱤᱧ ᱛᱤᱭᱳᱜ ᱠᱟᱱᱟ᱾ ᱛᱚ ᱚᱠᱟᱨᱤᱧ ᱪᱟᱞᱟᱜ ᱠᱟᱱᱟ ᱱᱟᱦᱟᱜ, ᱚᱱᱟ ᱵᱷᱤᱰᱤᱭᱳ ᱨᱮ ᱧᱮᱞ ᱛᱮᱜᱮ ᱛᱟᱦᱮᱱ ᱛᱟᱵᱚᱱ ᱯᱮ᱾ ᱜᱚᱢ ᱯᱮ ᱧᱟᱢ ᱫᱟᱲᱮᱭᱟᱜᱼᱟ ᱱᱟᱦᱟᱜ ᱚᱠᱟᱨᱮ ᱪᱟᱞᱟᱣ ᱦᱩᱭᱩᱜ ᱠᱟᱱᱟ᱾ ᱟᱨ ᱚᱱᱟ ᱯᱟᱞᱜᱷᱟᱴ ᱨᱮᱞᱣᱮ ᱥᱴᱮᱥᱚᱱ ᱫᱚ ᱵᱚᱦᱩᱛ ᱢᱟᱨᱟᱝ ᱞᱟᱹᱴᱩ ᱜᱮᱭᱟ, ᱧᱮᱞ ᱡᱩᱢ ᱠᱟᱛᱮᱧ ᱩᱫᱩᱜ ᱟᱯᱮᱭᱟ ᱱᱟᱦᱟᱜ᱾ ᱯᱟᱞᱜᱷᱟᱴ ᱡᱚᱝᱥᱚᱱ ᱧᱮᱞ ᱫᱟᱲᱮᱭᱟᱜ ᱠᱟᱱᱟ ᱯᱮ᱾ ᱯᱟᱞᱜᱷᱟᱴ ᱨᱮᱱᱟᱜ ᱨᱮᱞ ᱥᱴᱮᱥᱚᱱ ᱠᱟᱱᱟ ᱱᱚᱣᱟ᱾ ᱜᱟᱛᱮ ᱠᱚ, ᱱᱚᱜᱼᱚ ᱱᱚᱣᱟ ᱜᱮ ᱪᱮᱱᱱᱟᱭ ᱥᱮᱱᱴᱨᱟᱞ ᱠᱟᱱᱟ, ᱧᱮᱞ ᱛᱟᱵᱚᱱ ᱯᱮ᱾ ᱤᱱᱟᱹᱜ ᱢᱟᱨᱟᱝ ᱨᱮᱞᱣᱮ ᱥᱴᱮᱥᱚᱱ, ᱢᱤᱫ ᱯᱟᱠᱤᱧ ᱟᱹᱪᱩᱨ ᱟᱯᱮᱭᱟ ᱱᱟᱦᱟᱜ᱾ ᱯᱩᱱ ᱦᱚᱲ ᱞᱮ ᱦᱮᱡ ᱠᱟᱱᱟ᱾ ᱱᱩᱭ ᱢᱤᱫ ᱦᱚᱲ ᱧᱮᱞ ᱠᱟᱫᱮ ᱜᱮᱭᱟ ᱯᱮ, ᱱᱩᱭ ᱫᱚ ᱡᱟᱢᱟᱭ ᱦᱚᱲ ᱠᱟᱱᱟᱭ, ᱞᱚᱠ ᱠᱟᱫᱮᱭᱟᱞᱮ᱾ ᱱᱩᱭ ᱢᱮᱱᱟᱜ ᱢᱤᱫ ᱦᱚᱲ ᱫᱚ ᱱᱚᱰᱮ ᱞᱮ ᱛᱤᱭᱳᱜ ᱠᱟᱱᱟ᱾ ᱱᱚᱰᱮ ᱠᱷᱚᱱ ᱚᱠᱟ ᱨᱮᱞᱮ ᱪᱟᱞᱟᱜ ᱠᱟᱱᱟ, ᱵᱷᱤᱰᱤᱭᱳ ᱧᱮᱞ ᱛᱮᱜᱮ ᱛᱟᱦᱮᱱ ᱛᱟᱵᱚᱱ ᱯᱮ, ᱛᱚ ᱵᱟᱲᱟᱭ ᱫᱟᱲᱮᱭᱟᱜᱼᱟ ᱯᱮ ᱱᱟᱦᱟᱜ᱾ ᱫᱮᱞᱟ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱣᱟ ᱜᱮ ᱥᱮᱱᱴᱨᱟᱞ ᱠᱟᱱᱟ᱾ ᱦᱟᱱᱮ ᱡᱩᱢ ᱠᱟᱛᱮᱧ ᱩᱫᱩᱜ ᱟᱯᱮᱭᱟ ᱱᱟᱦᱟᱜ᱾ ᱱᱚᱣᱟ ᱜᱮ ᱠᱟᱱᱟ ᱪᱮᱱᱱᱟᱭ ᱥᱮᱱᱴᱨᱟᱞ, ᱧᱮᱞ ᱫᱟᱲᱮᱭᱟᱜ ᱠᱟᱱᱟ ᱯᱮ᱾ ᱟᱨ ᱥᱚᱢᱚᱭ ᱦᱩᱭᱩᱜ ᱠᱟᱱᱟ ᱱᱤᱛᱚᱝ 6 ᱵᱟᱡᱟᱜ ᱠᱟᱱᱟ ᱜᱟᱛᱮ ᱠᱚ, ᱧᱮᱞ ᱫᱟᱲᱮᱭᱟᱜ ᱠᱟᱱᱟ ᱯᱮ᱾ ᱟᱹᱣᱨᱤ ᱜᱮ ᱥᱮᱛᱟᱜᱚᱜᱼᱟ 6 ᱵᱟᱡᱟᱜ ᱛᱮᱦᱚᱸ᱾ ᱛᱚ ᱱᱤᱛᱚᱝ ᱱᱚᱰᱮ ᱪᱮᱱᱱᱟᱭ ᱥᱮᱱᱴᱨᱟᱞ ᱠᱷᱚᱱ ᱱᱤᱛᱚᱝ ᱛᱟᱲᱟᱢ ᱛᱮ ᱮᱜᱽᱢᱳᱨ ᱞᱮ ᱪᱟᱞᱟᱜᱼᱟ, ᱚᱸᱰᱮ ᱠᱷᱚᱱ ᱟᱨᱚ ᱛᱟᱢᱵᱟᱨᱟᱢ ᱞᱮ ᱪᱟᱞᱟᱜᱼᱟ᱾ ᱧᱮᱞ ᱫᱟᱲᱮᱭᱟᱜᱼᱟ ᱯᱮ ᱱᱟᱦᱟᱜ, ᱩᱫᱩᱜ ᱛᱮᱜᱮ ᱛᱟᱦᱮᱱᱤᱧ, ᱵᱷᱤᱰᱤᱭᱳ ᱨᱮᱜᱮ ᱛᱟᱦᱮᱱ ᱛᱟᱵᱚᱱ ᱯᱮ᱾ ᱱᱚᱛᱮ ᱫᱚ 7 ᱵᱟᱡᱟ ᱦᱮᱸ ᱥᱮᱛᱟᱜᱚᱜᱼᱟ᱾ ᱱᱚᱣᱟ ᱟᱲᱮ ᱫᱚ ᱢᱚᱴᱟᱢᱩᱴᱤ ᱛᱟᱵᱚᱜᱼᱟ ᱱᱚᱝᱠᱟ ᱫᱚ᱾ ᱢᱤᱫ ᱨᱚᱠᱚᱢ ᱜᱟᱹᱰᱤ ᱜᱷᱚᱲᱟ ᱦᱤᱡᱩᱜ ᱛᱮᱜᱮ ᱛᱟᱦᱮᱱᱟ᱾ ᱵᱚᱦᱩᱛ ᱥᱟᱵᱫᱷᱟᱱ ᱛᱮ ᱛᱟᱵᱚᱜ ᱞᱟᱜᱮ, ᱦᱟᱱᱟ ᱥᱮᱫ ᱛᱟᱵ ᱞᱮᱠᱷᱟᱡ ᱦᱚᱸ᱾ ᱱᱚᱛᱮ 7 ᱵᱟᱡᱟᱭ ᱢᱟᱨᱥᱟᱞᱚᱜᱼᱟ, 6 ᱵᱟᱡᱟ ᱨᱮᱦᱚᱸ ᱧᱮᱞ ᱫᱟᱲᱮᱭᱟᱜ ᱠᱟᱱᱟ ᱯᱮ ᱧᱩᱛ ᱜᱮ ᱢᱮᱱᱟᱜᱼᱟ᱾ ᱪᱮᱱᱱᱟᱭ ᱥᱮᱱᱴᱨᱟᱞ᱾ ᱫᱮᱞᱟ, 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 ᱫᱮᱞᱟ᱾ ᱱᱚᱣᱟ ᱟᱲᱮ ᱟᱹᱪᱩᱨᱚᱜᱼᱟ, ᱦᱟᱱᱛᱮ ᱦᱟᱱᱛᱮ ᱟᱞᱚᱢ ᱪᱟᱞᱟᱜᱼᱟ᱾ ᱛᱚ ᱮᱠ ᱢᱳᱲ ᱞᱮ ᱪᱟᱞᱟᱣ ᱞᱮᱱ ᱜᱮ ᱱᱟᱦᱟᱜ, ᱟᱨ ᱵᱚᱱ ᱧᱟᱯᱟᱢᱚᱜᱼᱟ᱾ ᱢᱮᱴᱨᱳ ᱴᱨᱮᱱ ᱦᱤᱡᱩᱜᱼᱟ ᱱᱟᱦᱟᱜ, ᱧᱮᱞ ᱟᱯᱮ ᱱᱟᱦᱟᱜ, ᱚᱸᱰᱮ ᱨᱚᱠᱷᱟᱣ ᱠᱟᱱᱟ᱾ ᱵᱮᱥᱤ ᱫᱮᱨᱤ ᱵᱟᱝ ᱨᱚᱠᱷᱟᱜᱼᱟ, ᱚᱞᱯᱚ ᱫᱮᱨᱤ ᱨᱚᱠᱷᱟᱜᱼᱟ ᱱᱟᱦᱟᱜ᱾ ᱴᱷᱤᱠ ᱜᱮᱭᱟ᱾ ᱱᱚᱰᱮ ᱠᱷᱚᱡ ᱦᱤᱡᱩᱜᱼᱟ ᱱᱟᱦᱟᱜ, ᱨᱚᱠᱷᱟᱣ ᱠᱟᱱᱟ᱾ ᱦᱟᱱᱱᱮ, ᱦᱟᱱᱱᱮ ᱢᱮᱴᱨᱳ᱾ ᱱᱚᱣᱟ ᱫᱚ ᱜᱤᱱᱰᱤ ᱨᱮᱱᱟᱜ ᱢᱮᱴᱨᱳ ᱥᱴᱮᱥᱚᱱ ᱠᱟᱱᱟ, ᱜᱟᱛᱮ ᱠᱚ, ᱧᱮᱞ ᱫᱟᱲᱮᱭᱟᱜ ᱠᱟᱱᱟ ᱯᱮ᱾ ᱫᱟᱜ ᱮᱱᱟ᱾ ᱱᱚᱰᱮ ᱜᱤᱱᱰᱤ ᱨᱮᱱᱟᱜ ᱢᱮᱴᱨᱳ ᱥᱴᱮᱥᱚᱱ ᱧᱮᱞ ᱫᱟᱲᱮᱭᱟᱜ ᱠᱟᱱᱟ ᱯᱮ᱾ ᱜᱟᱛᱮ ᱠᱚ, ᱧᱮᱞ ᱯᱮ, ᱱᱚᱣᱟ ᱨᱮᱞᱮ ᱫᱮᱡᱚᱜ ᱠᱟᱱᱟ, ᱛᱚ ᱱᱚᱝᱠᱟ ᱛᱮᱞᱮ, ᱱᱚᱣᱟ ᱨᱮᱞᱮ ᱛᱟᱵᱚᱜᱼᱟ᱾ ᱱᱚᱣᱟ ᱫᱚ ᱟᱹᱞᱤ ᱠᱤᱱᱟᱹ ᱨᱮᱜᱮ ᱢᱮᱱᱟᱜᱼᱟ, ᱧᱮᱞ ᱫᱟ, ᱱᱮᱥᱱᱟᱞ ᱦᱟᱭᱣᱮ ᱦᱟᱱᱟ ᱟᱲᱮ ᱛᱟᱜ ᱞᱟᱹᱜᱤᱫ ᱠᱚ ᱵᱮᱱᱟᱣ ᱠᱟᱫᱟ ᱱᱚᱣᱟ ᱫᱚ᱾ ᱟᱨ ᱯᱩᱱ ᱦᱚᱲ ᱢᱮᱱᱟᱜ ᱞᱮᱭᱟ, ᱧᱮᱞ ᱫᱟᱲᱮᱭᱟᱜ ᱠᱟᱱᱟ ᱯᱮ, ᱞᱟᱭᱤᱱ ᱞᱟᱭᱤᱱ᱾ ᱵᱮᱜᱽ ᱠᱚ ᱟᱛᱮ ᱯᱩᱨᱟᱹ ᱠᱟᱨᱯᱷᱩ ᱟᱛᱮ ᱯᱩᱨᱟᱹ ᱞᱮ ᱪᱟᱞᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱫᱚ ᱟᱹᱞᱤ ᱦᱟᱱᱟ ᱥᱟ ᱛᱟᱜ ᱞᱟᱹᱜᱤᱫ ᱠᱚ ᱵᱮᱱᱟᱣ ᱠᱟᱫᱟ ᱱᱚᱝᱠᱟ, ᱤᱱᱟᱹᱜ ᱥᱤᱥᱴᱮᱢ ᱱᱚᱣᱟ ᱪᱮᱱᱱᱟᱭ ᱨᱮᱱᱟᱜ, ᱧᱮᱞ ᱫᱟᱲᱮᱭᱟᱜ ᱠᱟᱱᱟ ᱯᱮ᱾ ᱵᱤᱠᱷᱮᱠ ᱠᱮ ᱢᱮᱱᱮ ᱯᱟᱵᱽᱞᱤᱠ ᱠᱷᱟᱹᱛᱤᱨ ᱤᱱᱟᱹᱜ ᱥᱩᱵᱤᱫᱷᱟ ᱮᱢ ᱠᱟᱫᱟ ᱠᱚ ᱱᱚᱰᱮ, ᱧᱮᱞ ᱫᱟᱲᱮᱭᱟᱜ ᱠᱟᱱᱟ ᱯᱮ᱾ ᱱᱚᱣᱟ ᱟᱹᱞᱤ ᱠᱟᱱᱟ, ᱱᱚᱣᱟ ᱟᱹᱞᱤ ᱪᱮᱛᱟᱱ ᱨᱮ ᱱᱚᱝᱠᱟ ᱛᱮ ᱛᱟᱵᱚᱜ ᱞᱟᱜᱮ᱾ ᱢᱟᱢᱩᱞᱤ ᱵᱷᱤᱲ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱤᱱᱟᱹᱜ ᱵᱷᱤᱲ ᱜᱟᱹᱰᱤ ᱠᱚ, ᱢᱤᱫ ᱨᱚᱠᱚᱢ ᱜᱮ ᱜᱟᱹᱰᱤ ᱠᱚ ᱦᱤᱡᱩᱜ ᱪᱟᱞᱟᱜᱼᱟ, ᱧᱮᱞ ᱫᱟᱲᱮᱭᱟᱜ ᱠᱟᱱᱟ ᱯᱮ, ᱮᱠᱫᱚᱢ ᱢᱟᱱᱮ ᱞᱟᱭᱤᱱ ᱞᱟᱭᱤᱱ, ᱞᱟᱭᱤᱱ ᱞᱟᱭᱤᱱ ᱜᱟᱹᱰᱤ ᱠᱚ ᱦᱤᱡᱩᱜ ᱠᱟᱱᱟ, ᱱᱚᱜᱼᱚ ᱱᱚᱝᱠᱟ᱾ ᱟᱨ ᱱᱚᱣᱟᱴᱟᱜ ᱡᱟᱦᱟᱸᱴᱟᱜ ᱱᱚᱣᱟ ᱯᱮ ᱧᱮᱞ ᱮᱫᱟ, ᱚᱱᱟ ᱫᱚ ᱢᱮᱴᱨᱳ ᱥᱴᱮᱥᱚᱱ ᱛᱟᱦᱮᱸ ᱞᱮᱱᱟ, ᱱᱚᱣᱟ ᱢᱮᱴᱨᱳ ᱜᱤᱱᱰᱤ ᱨᱮᱱᱟᱜ ᱢᱮᱴᱨᱳ ᱥᱴᱮᱥᱚᱱ ᱠᱟᱱᱟ᱾ ᱱᱚᱣᱟ ᱡᱚᱡᱚᱢ ᱟᱲᱮ, ᱡᱚᱡᱚᱢ ᱟᱲᱮ᱾ ᱛᱚ ᱵᱟᱥ ᱥᱴᱮᱱᱰ ᱨᱮ ᱪᱟᱞᱟᱣ ᱞᱮᱱ ᱜᱮ ᱱᱟᱦᱟᱜ, ᱵᱟᱥ ᱥᱴᱮᱱᱰ ᱪᱟᱞᱟᱣ ᱠᱟᱛᱮ ᱤᱧ ᱢᱮᱛᱟ ᱯᱮᱭᱟ ᱱᱟᱦᱟᱜ ᱚᱠᱟᱴᱟᱜ ᱵᱟᱥ ᱨᱮᱞᱮ ᱫᱮᱡᱚᱜ ᱠᱟᱱᱟ᱾ ᱛᱚ ᱵᱷᱤᱰᱤᱭᱳ ᱨᱮᱜᱮ ᱛᱟᱦᱮᱱ ᱛᱟᱵᱚᱱ ᱯᱮ, ᱧᱮᱞ ᱛᱟᱵᱚᱱ ᱯᱮ᱾ ᱦᱮᱸ, ᱯᱟᱛᱞᱟ ᱜᱮᱭᱟ ᱵᱚᱱ᱾ ᱫᱩᱲᱩᱵ ᱱᱟᱵᱮ᱾ ᱱᱚᱣᱟ ᱚᱴᱳ ᱛᱮᱜᱮ ᱞᱮ ᱪᱟᱞᱟᱜ ᱠᱟᱱᱟ ᱜᱟᱛᱮ ᱠᱚ, ᱧᱮᱞ ᱛᱟᱵᱚᱱ ᱯᱮ᱾ ᱯᱩᱱ ᱦᱚᱲ ᱞᱮ ᱪᱚᱜᱟ ᱠᱟᱱᱟ᱾ ᱪᱚᱜᱟ ᱠᱟᱱᱟ᱾ ᱱᱚᱰᱮ ᱠᱷᱚᱱ ᱪᱟᱞᱟᱜ ᱠᱟᱱᱟᱞᱮ ᱟᱨᱚ ᱪᱮᱫ ᱡᱟᱭᱜᱟ ᱢᱮᱱ ᱠᱮᱫᱮ? ᱵᱟᱵᱮᱱ ᱠᱩᱞᱤ ᱞᱮᱫᱮ᱾ भैया, कौन सा जगह है अभी? हाँ? ᱱᱚᱰᱮ ᱠᱮᱱᱴᱮᱱᱟ, ᱡᱟᱦᱟᱡᱽ ᱨᱮᱱᱟᱜ ᱠᱮᱱᱴᱮᱱᱟ ᱠᱚ ᱠᱚᱨᱟᱣ ᱜᱮᱭᱟ, ᱚᱱᱟ ᱠᱟᱱᱟ, ᱧᱮᱞ ᱫᱟᱲᱮᱭᱟᱜ ᱠᱟᱱᱟ ᱯᱮ᱾ ᱦᱟᱱᱟ ᱥᱟ ᱡᱟᱦᱟᱡᱽ ᱢᱮᱱᱟᱜᱼᱟ, ᱱᱚᱜᱼᱚ ᱱᱚᱣᱟ ᱠᱮᱱᱴᱮᱱᱟ ᱠᱚ ᱠᱚᱨᱟᱣ ᱜᱮᱭᱟ, ᱤᱱᱟᱹᱜ ᱞᱟᱭᱤᱱ ᱞᱟᱭᱤᱱ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱦᱟᱱᱛᱮ ᱥᱟᱜᱚᱨ ᱢᱮᱱᱟᱜᱼᱟ, ᱱᱚᱰᱮ ᱠᱚ ᱠᱚᱨᱟᱣ ᱜᱮᱭᱟ᱾ ᱠᱮᱱᱴᱮᱱᱟ ᱞᱳᱰᱤᱝᱚᱜ ᱜᱮᱭᱟ ᱡᱮ, ᱵᱚᱦᱩᱛ ᱞᱟᱹᱴᱩ, ᱵᱚᱦᱩᱛ ᱢᱟᱨᱟᱝ ᱛᱮ ᱢᱮᱱᱟᱜᱼᱟ᱾ ᱱᱚᱣᱟ ᱠᱚᱨᱮ ᱠᱚ ᱞᱟᱜᱟᱣ ᱠᱟᱫᱟ᱾ ᱪᱟᱞᱟᱣ ᱛᱤᱭᱳᱜᱚᱜᱼᱟ ᱵᱚᱱ ᱜᱮ ᱱᱟᱦᱟᱜ᱾ ᱠᱚᱢ ᱫᱟᱢ ᱦᱩᱭᱩᱜᱼᱟ ᱡᱮ ᱚᱠᱟ ᱡᱟᱭᱜᱟ ᱠᱟᱱᱟ ᱱᱟᱦᱟᱜ᱾ ᱦᱚᱨ ᱰᱟᱦᱟᱨ ᱠᱚ ᱢᱚᱡᱟ ᱢᱮᱱᱟᱜᱼᱟ, ᱦᱮᱸ? ᱱᱚᱸᱰᱮ ᱞᱮ ᱛᱤᱭᱳᱜ ᱠᱮᱫᱟ ᱱᱤᱛᱚᱝ᱾ ᱵᱷᱟᱹᱜᱽᱱᱟᱹ ᱪᱷᱚᱠᱨᱟ ᱦᱮᱡ ᱠᱟᱱᱟᱭ ᱤᱫᱤ ᱞᱟᱹᱜᱤᱫ, ᱧᱮᱞ ᱫᱟᱲᱮᱭᱟᱭ ᱠᱟᱱᱟ ᱯᱮ᱾ ᱩᱱᱤ ᱜᱮ ᱠᱟᱱᱟᱭ ᱱᱟᱦᱟᱜ᱾ ᱛᱚ ᱱᱚᱸᱰᱮ ᱟᱨᱚ ᱢᱤᱫ ᱦᱚᱲ ᱢᱮᱱᱟᱭᱟ, ᱟᱞᱮ ᱨᱮᱱ ᱵᱚᱠᱚᱭ ᱦᱚᱸ ᱢᱮᱱᱟᱭᱟ, ᱢᱟᱨᱟᱝᱵᱟ ᱨᱮᱱ ᱦᱚᱯᱚᱱ᱾ ᱩᱱᱠᱤᱱ ᱞᱚᱜᱮ ᱛᱮᱜᱮ ᱠᱤᱱ ᱛᱟᱦᱮᱱ ᱜᱮᱭᱟ᱾ ᱨᱩᱢ ᱚᱠᱟ ᱴᱷᱮᱱ ᱢᱮᱱᱟᱜᱼᱟ, ᱫᱮᱞᱟ ᱱᱟᱦᱟᱜ ᱤᱫᱤ ᱟᱵᱮᱱ ᱠᱟᱱᱟ᱾ ᱱᱚᱜᱼᱚ ᱱᱚᱣᱟ ᱚᱴᱳ ᱛᱮᱜᱮ ᱞᱮ ᱦᱮᱡ ᱮᱱᱟ, ᱧᱮᱞ ᱫᱟᱲᱮᱭᱟᱜ ᱠᱟᱱᱟ ᱯᱮ᱾ 200 ᱴᱟᱠᱟᱭ ᱦᱟᱛᱟᱣ ᱠᱮᱫᱟᱭ᱾ ᱛᱚ ᱱᱚᱸᱰᱮ ᱠᱷᱚᱡ ᱨᱩᱢ ᱚᱠᱟᱴᱟᱜ ᱠᱟᱱᱟ ᱱᱟᱦᱟᱜ, ᱫᱮᱞᱟᱝ ᱧᱮᱞ ᱞᱮᱜᱮ ᱱᱟᱦᱟᱜ᱾ ᱟᱨ ᱱᱚᱜᱼᱚ ᱱᱚᱣᱟ ᱠᱳᱢᱯᱟᱱᱤ ᱠᱟᱱᱟ, ᱧᱮᱞ ᱫᱟᱲᱮᱭᱟᱜ ᱠᱟᱱᱟ ᱯᱮ ᱜᱟᱛᱮ ᱠᱚ᱾ ᱛᱚ ᱱᱚᱸᱰᱮ ᱜᱮᱞᱮ ᱠᱟᱹᱢᱤᱭᱟ ᱱᱟᱦᱟᱜ ᱜᱟᱯᱟ ᱠᱷᱚᱡ ᱫᱚ᱾ ᱛᱮᱦᱮᱧ ᱫᱚ ᱱᱚᱸᱰᱮ ᱜᱮᱞᱮ ᱦᱮᱡ ᱠᱟᱱᱟ, ᱨᱩᱢ ᱛᱮ ᱪᱟᱞᱟᱜ ᱟᱞᱮ ᱱᱟᱦᱟᱜ, ᱧᱮᱞ ᱫᱟᱲᱮᱭᱟᱜ ᱠᱟᱱᱟ ᱯᱮ᱾ ᱟᱭᱢᱟ ᱦᱚᱲ ᱵᱷᱤᱛᱤᱨ ᱨᱮ ᱢᱮᱱᱟᱜ ᱠᱚᱣᱟ ᱱᱚᱸᱰᱮ, ᱛᱚ ᱵᱷᱤᱛᱤᱨ ᱨᱮᱫᱚ ᱱᱤᱛᱚᱝ ᱵᱚᱞᱚ ᱵᱟᱝ ᱫᱟᱲᱮᱭᱟᱜᱼᱟ, ᱱᱟᱣᱟ ᱜᱮᱞᱮ ᱦᱮᱡ ᱠᱟᱱᱟ ᱛᱚ᱾ ᱛᱟᱭᱚᱢ ᱛᱮᱞᱮ ᱵᱚᱞᱚᱜᱼᱟ ᱱᱟᱦᱟᱜ ᱟᱹᱭᱩᱵ ᱥᱚᱢᱚᱭ ᱜᱟᱱᱛᱮ, ᱛᱚᱠᱷᱚᱱᱤᱧ ᱩᱫᱩᱜ ᱟᱯᱮᱭᱟ, ᱵᱟᱠᱷᱟᱡ ᱜᱟᱯᱟ ᱦᱤᱞᱳᱜ ᱨᱩᱢᱤᱧ ᱩᱫᱩᱜ ᱟᱯᱮᱭᱟ ᱱᱟᱦᱟᱜ᱾ ᱫᱩᱞᱟᱹᱲᱤᱭᱟᱹ ᱜᱟᱛᱮ ᱠᱚ, ᱵᱚᱭᱦᱟ ᱠᱚ, ᱢᱤᱥᱤ ᱠᱚ, ᱟᱨᱚ ᱥᱟᱸᱜᱟᱛ ᱠᱚᱲᱟ ᱠᱚ, ᱠᱩᱲᱤ ᱠᱚ, ᱱᱤᱛᱚᱝ ᱫᱚ ᱯᱩᱨᱟᱹ ᱯᱷᱤᱴᱤᱝ ᱠᱟᱛᱮ ᱱᱚᱜᱼᱚᱭ ᱟᱹᱪᱩᱨᱚᱜ ᱠᱟᱱᱟᱞᱮ ᱱᱚᱣᱟ ᱛᱟᱢᱤᱞᱱᱟᱰᱩ ᱨᱮᱱᱟᱜ, ᱱᱚᱣᱟ ᱪᱮᱫ ᱡᱟᱭᱜᱟ ᱢᱮᱛᱟᱜ ᱜᱮᱭᱟ ᱠᱚ? ᱠᱟᱴᱟᱨᱯᱟᱠᱟᱢ᱾ ᱠᱟᱴᱟᱨᱯᱟᱠᱟᱢ ᱡᱟᱭᱜᱟ ᱨᱮᱞᱮ ᱟᱹᱪᱩᱨᱚᱜ ᱠᱟᱱᱟ ᱧᱩ ᱠᱟᱛᱮ, ᱪᱤᱠᱟᱹᱛᱮ ᱯᱟᱨᱴᱤ ᱞᱮ ᱢᱟᱱᱟᱣᱮᱫᱼᱟ, 2025 ᱨᱮᱱᱟᱜ ᱤᱱᱡᱚᱭᱮᱫᱼᱟ ᱞᱮ᱾ ᱥᱤᱫᱷᱟᱹ ᱥᱤᱫᱷᱟᱹᱧ ᱢᱮᱱᱫᱟ, ᱵᱮᱥ ᱯᱮ ᱧᱟᱢᱟ, ᱵᱟᱹᱲᱤᱡ ᱯᱮ ᱧᱟᱢᱟ, ᱚᱱᱟ ᱟᱯᱮᱭᱟᱜ ᱠᱟᱛᱷᱟ᱾ ᱠᱤᱱᱛᱩ ᱟᱞᱮ 1 ᱛᱟᱹᱨᱤᱠᱷ ᱨᱮ ᱵᱟᱞᱮ ᱯᱟᱨᱴᱤ ᱞᱮᱜᱼᱟ, ᱛᱤᱦᱤᱧ ᱞᱮ ᱯᱟᱨᱴᱤ ᱠᱟᱛᱮ ᱞᱮ ᱟᱹᱪᱩᱨ ᱠᱟᱱᱟ᱾ ᱱᱚᱣᱟ ᱫᱚ ᱟᱞᱮᱭᱟᱜ ᱜᱮ ᱮᱞᱟᱠᱟ ᱠᱟᱱᱟ, ᱟᱨ ᱱᱩᱭ ᱵᱷᱟᱜᱽᱱᱮ ᱪᱷᱚᱠᱲᱟ ᱱᱚᱰᱮ ᱵᱚᱦᱩᱛ ᱢᱟᱨᱮ ᱦᱚᱲ ᱠᱟᱱᱟᱭ, ᱛᱟᱢᱤᱞ ᱠᱚᱛᱷᱟ ᱦᱚᱸ ᱵᱟᱲᱟᱭᱟᱭ᱾ ᱱᱩᱭ ᱱᱤᱡᱮᱨ ᱵᱷᱟᱜᱽᱱᱮ ᱠᱟᱱ ᱛᱟᱞᱮᱭᱟ, ᱧᱮᱞᱮ ᱯᱮ᱾ ᱵᱟᱠᱚ ᱧᱮᱞᱟ ᱱᱚᱜᱼᱚᱭ ᱚᱲᱟᱜ ᱨᱮᱫᱚ᱾ ᱵᱟᱠᱚ ᱧᱮᱞᱟ, ᱚᱠᱚᱭ ᱵᱟᱲᱟᱭᱟ? ᱚᱠᱚᱭ ᱦᱚᱸ ᱵᱟᱠᱚ ᱵᱟᱲᱟᱭᱟ᱾ ᱵᱟᱝ, ᱵᱟᱠᱚ ᱧᱮᱞ ᱜᱮᱭᱟ᱾ ᱵᱟᱠᱚ ᱧᱮᱞ ᱜᱮᱭᱟ᱾ ᱚᱸᱰᱮ ᱯᱷᱮᱥᱵᱩᱠ ᱨᱮᱦᱚᱸ ᱠᱚ ᱧᱮᱞ ᱜᱮᱭᱟ, ᱯᱷᱮᱥᱵᱩᱠ ᱨᱮ ᱵᱟᱝ ᱜᱮᱞᱤᱧ ᱟᱲᱟᱜ ᱜᱮᱭᱟ ᱠᱚ᱾ ᱯᱷᱮᱥᱵᱩᱠ ᱨᱮᱦᱚᱸ ᱠᱚ ᱧᱮᱞ ᱜᱮᱭᱟ, ᱯᱷᱮᱥᱵᱩᱠ ᱨᱮ ᱵᱟᱝ ᱜᱮᱞᱤᱧ ᱟᱲᱟᱜ ᱜᱮᱭᱟ᱾ ᱵᱚᱱ ᱠᱟᱫᱟᱞᱤᱧ, ᱯᱷᱮᱥᱵᱩᱠ ᱜᱮ ᱵᱟᱹᱞᱤᱧ ᱪᱟᱞᱟᱣ ᱜᱮᱭᱟ᱾ ᱱᱩᱭ ᱡᱟᱶᱟᱭ ᱦᱚᱲᱮ ᱵᱚᱛᱚᱨᱚᱜ ᱠᱟᱱᱟ᱾ ᱧᱩ ᱠᱚᱨᱮᱱᱟᱜ ᱠᱟᱛᱷᱟ ᱢᱮᱱ ᱦᱩᱭᱩᱜ ᱠᱟᱱᱟ, ᱛᱚ ᱯᱟᱨᱴᱤ ᱠᱟᱱᱟ ᱵᱟᱝ, ᱛᱚ ᱦᱚᱥᱟ ᱠᱟᱛᱷᱟ ᱢᱮᱱ ᱫᱟ᱾ ᱤᱱᱟᱹᱜ ᱫᱤᱱ ᱠᱷᱚᱡ ᱵᱟᱲᱟᱭ ᱜᱮᱭᱟ ᱯᱮ ᱡᱚᱛᱚ ᱦᱚᱲ ᱜᱮ, ᱛᱚ ᱯᱟᱨᱴᱤ ᱠᱚᱨᱮᱱᱟᱜ ᱠᱟᱛᱷᱟ ᱛᱤᱦᱤᱧ ᱫᱷᱟᱹᱵᱤᱡ ᱢᱚᱪᱟ ᱠᱷᱚᱡ ᱵᱟᱝ ᱩᱰᱩᱝ ᱠᱟᱱᱟ, ᱛᱚ ᱛᱤᱦᱤᱧ ᱩᱰᱩᱝᱚᱜ ᱠᱟᱱᱟ ᱪᱤᱠᱟᱹᱛᱮ? ᱟᱞᱮ ᱞᱮ ᱯᱷᱩᱨᱛᱤ ᱠᱟᱫᱟ ᱛᱤᱦᱤᱧ, ᱤᱱᱟᱹᱜ ᱫᱤᱱ ᱵᱟᱫᱽ ᱨᱮ ᱧᱟᱯᱟᱢ ᱦᱩᱭ ᱠᱟᱱᱟ ᱡᱚᱛᱚ ᱟᱞᱮ ᱦᱚᱲ ᱜᱮ᱾ 5 ᱵᱚᱪᱷᱚᱨ ᱛᱟᱭᱱᱚᱢ ᱛᱮᱞᱮ ᱧᱩᱭᱫᱟ᱾ ᱟᱨ ᱡᱟᱢᱟᱭ ᱠᱚᱦᱚᱸ ᱧᱟᱢ ᱮᱱᱟ, ᱵᱚᱦᱩᱛ ᱫᱤᱱ ᱦᱩᱭ ᱠᱟᱱᱟ᱾ ᱚᱱᱟ ᱛᱟᱭᱱᱚᱢ ᱟᱨᱚ ᱱᱩᱭ ᱵᱷᱟᱜᱽᱱᱟᱹ ᱪᱷᱚᱠᱲᱟ ᱠᱚᱦᱚᱸ ᱞᱚᱜ ᱧᱟᱯᱟᱢ ᱵᱚᱦᱩᱛ ᱫᱤᱱ ᱦᱩᱭ ᱠᱟᱱᱟ᱾ 5 ᱵᱚᱪᱷᱚᱨ ᱛᱟᱭᱱᱚᱢ ᱛᱮᱞᱮ ᱞᱚᱜᱚᱜ ᱠᱟᱱᱟ ᱢᱮᱱᱛᱮ ᱞᱮ ᱧᱩᱭᱫᱟ ᱟᱨ ᱛᱤᱦᱤᱧ᱾ ᱟᱨ ᱱᱩᱭ ᱜᱮᱯᱮ, ᱯᱩᱴᱩᱨ ᱥᱤᱝ ᱜᱮᱯᱮ ᱧᱮᱞ ᱠᱟᱫᱮ ᱜᱮᱭᱟ᱾ ᱢᱤᱥᱴᱟᱨ ᱫᱤᱯᱚᱠ ᱥᱚᱨᱮᱱ᱾ ᱢᱤᱥᱴᱟᱨ ᱫᱤᱯᱚᱠ ᱥᱚᱨᱮᱱ᱾ ᱵᱟᱝ ᱞᱟᱜᱮ᱾ ᱟᱹᱛᱩ ᱴᱚᱞᱟ ᱫᱚ ᱦᱩᱭᱩᱜ ᱵᱟᱝ ᱞᱟᱜᱮ, ᱤᱧ ᱵᱮᱞᱮ ᱛᱮ ᱪᱟᱞᱟᱜ ᱠᱟᱱᱟ᱾ ᱟᱨ ᱱᱤᱛᱚᱝ ᱟᱹᱭᱩᱵ ᱥᱚᱢᱚᱭ 6:30 ᱵᱟᱡᱟᱜ ᱠᱟᱱᱟ᱾ ᱱᱚᱛᱮ ᱫᱚ ᱚᱵᱚᱥᱥᱳᱭ 7 ᱵᱟᱡᱟ ᱧᱤᱫᱟᱹᱜᱼᱟ ᱟᱨ 7 ᱵᱟᱡᱟ ᱢᱟᱨᱥᱟᱞᱚᱜᱼᱟ᱾ ᱵᱮᱞᱟᱭ ᱛᱩᱫᱩᱜᱼᱟ 8 ᱵᱟᱡᱟ, 9 ᱵᱟᱡᱟ᱾ ᱚᱱᱮ ᱚᱱᱠᱟᱱ ᱠᱟᱛᱷᱟ ᱦᱩᱭᱩᱜ ᱠᱟᱱᱟ᱾ ᱟᱨ ᱱᱚᱛᱮ ᱧᱮᱞ ᱯᱮ, ᱱᱚᱜᱼᱚᱭ ᱫᱟᱜ ᱠᱚ ᱪᱷᱤᱴᱠᱟᱹᱣᱮᱫᱼᱟ ᱤᱭᱟᱹ ᱠᱚᱨᱮ, ᱟᱠᱚᱣᱟᱜ ᱪᱷᱟᱴᱠᱟ ᱨᱮ ᱫᱟᱜ ᱠᱚ ᱪᱷᱤᱴᱠᱟᱹᱣᱟ᱾ ᱵᱷᱤᱰᱤᱭᱳ ᱫᱚ ᱤᱱᱟᱹᱜ ᱨᱮᱜᱮ ᱢᱩᱪᱟᱹᱫ ᱫᱟᱞᱮ᱾ ᱵᱟᱵᱚᱱ ᱢᱩᱪᱟᱹᱫᱟ, ᱪᱮᱫᱟᱜ ᱮᱢ ᱢᱩᱪᱟᱹᱫᱟ? ᱦᱚᱲ ᱠᱚ ᱧᱮᱞ ᱠᱚᱯᱮ, ᱱᱚᱣᱟ ᱠᱚᱨᱮᱱ ᱛᱟᱢᱤᱞ ᱦᱚᱲ ᱠᱚ ᱪᱮᱫ ᱞᱮᱠᱟ, ᱱᱚᱣᱟ ᱠᱚᱨᱮ ᱵᱟᱡᱟᱨ ᱠᱚ ᱧᱮᱞ ᱛᱟᱵᱚᱱ ᱯᱮ, ᱪᱮᱫ ᱞᱮᱠᱟ ᱫᱩᱲᱩᱵ ᱠᱟᱛᱮ ᱦᱚᱲ ᱠᱚᱠᱚ ᱱᱚᱜᱼᱚ ᱱᱚᱣᱟ ᱠᱚᱨᱮ ᱢᱮᱱᱟᱜᱼᱟ᱾ ᱛᱚ ᱱᱤᱛᱚᱝ ᱫᱚ ᱴᱟᱣᱩᱱ ᱥᱮᱫ ᱞᱮ ᱦᱮᱡ ᱠᱟᱱᱟ᱾ ᱱᱚᱰᱮ ᱟᱞᱮ ᱯᱟᱥᱯᱳᱨᱴ ᱯᱷᱳᱴᱳ ᱞᱮ ᱵᱮᱱᱟᱣᱟ ᱚᱵᱚᱥᱥᱳᱭ᱾ ᱤᱧᱟᱹᱜ ᱯᱷᱳᱴᱳ, ᱟᱵᱚᱣᱟᱜ ᱯᱷᱳᱴᱳ ᱦᱚᱸ ᱛᱟᱦᱮᱸ ᱞᱮᱱᱟ, ᱟᱵᱚᱣᱟᱜ ᱯᱷᱳᱴᱳ ᱢᱟᱱᱮ ᱦᱟᱱᱛᱮ ᱨᱮᱵᱚᱱ ᱵᱟᱹᱜᱤ ᱦᱚᱴᱚ ᱟᱫᱟ, ᱟᱫ ᱪᱟᱵᱟᱭᱮᱱᱟ ᱯᱷᱳᱴᱳ ᱠᱚ᱾ ᱚᱱᱟ ᱠᱷᱟᱹᱛᱤᱨ ᱫᱩᱵᱟᱨᱟ ᱵᱚᱱ ᱯᱷᱳᱴᱳᱜᱼᱟ᱾ ᱚᱱᱟ ᱫᱚ ᱱᱚᱰᱮ ᱱᱟᱣᱟ ᱠᱳᱢᱯᱟᱱᱤ ᱨᱮ ᱦᱮᱡ ᱦᱩᱭ ᱠᱟᱱᱟ, ᱛᱚ ᱚᱸᱰᱮ ᱞᱟᱹᱜᱤᱫ ᱞᱟᱜᱟᱜᱼᱟ ᱢᱮᱱ ᱫᱟᱠᱚ, ᱚᱱᱟ ᱠᱷᱟᱹᱛᱤᱨ ᱯᱷᱳᱴᱳ ᱠᱷᱟᱹᱛᱤᱨ ᱞᱮ ᱦᱤᱡᱩᱜ ᱠᱟᱱᱟ᱾ ᱯᱟᱨᱴᱤ ᱦᱚᱸᱞᱮ ᱯᱟᱨᱴᱤ ᱠᱟᱫᱟ ᱛᱮᱦᱮᱧ ᱫᱚ᱾ ᱵᱟᱦᱨᱮ ᱨᱮᱱᱟᱜ ᱞᱟᱭᱤᱯᱷ ᱫᱚ ᱱᱚᱝᱠᱟ ᱜᱮ, ᱵᱟᱦᱨᱮ ᱨᱮᱱᱟᱜ ᱞᱟᱭᱤᱯᱷ ᱠᱚᱫᱚ ᱱᱚᱝᱠᱟ ᱜᱮ, ᱜᱟᱛᱮ ᱠᱚ, ᱫᱩᱞᱟᱹᱲᱤᱭᱟᱹ ᱠᱚ, ᱵᱟᱲᱟᱭ ᱜᱮᱭᱟ ᱯᱮ, ᱵᱟᱦᱨᱮ ᱨᱮ ᱡᱟᱦᱟᱸᱭ ᱠᱚᱠᱚ ᱛᱟᱦᱮᱱ ᱜᱮᱭᱟ, ᱞᱟᱭᱤᱯᱷ ᱴᱟᱜ ᱫᱚ ᱱᱚᱝᱠᱟ ᱜᱮ ᱠᱟᱴᱟᱣ ᱦᱩᱭᱩᱜ ᱜᱮᱭᱟ᱾ ᱱᱚᱣᱟ ᱫᱚ ᱚᱠᱟᱴᱟᱜ ᱟᱹᱞᱤ ᱨᱮᱵᱚᱱ ᱦᱮᱡ ᱮᱱᱟ? ᱮᱱᱟ ᱫᱚ ᱱᱚᱣᱟ ᱟᱹᱞᱤ ᱵᱟᱵᱚᱱ ᱧᱟᱢ ᱞᱮᱜᱼᱟ᱾ ᱱᱚᱜᱼᱚᱭ ᱚᱠᱟ ᱥᱮᱫ? ᱦᱟᱱᱛᱮ, ᱦᱟᱱᱛᱮ, ᱦᱟᱱᱛᱮ ᱞᱟᱦᱟ ᱥᱮᱫ ᱪᱟᱞᱟᱜ ᱞᱟᱹᱜᱤᱫ, ᱱᱚᱣᱟ ᱵᱟᱝ ᱠᱟᱱᱟ᱾ ᱦᱟᱱᱛᱮ, ᱦᱟᱱᱛᱮ, ᱱᱚᱛᱮ ᱵᱮᱥᱤ ᱞᱟᱦᱟ ᱥᱮᱫ ᱵᱚᱱ ᱦᱮᱡ ᱮᱱᱟ᱾ ᱦᱟᱹᱱᱤ ᱵᱷᱟᱹᱜᱽᱱᱟᱹ ᱠᱚᱲᱟᱭ ᱦᱤᱡᱩᱜ ᱠᱟᱱᱟᱭ᱾ ᱩᱱᱤ ᱫᱚ ᱫᱤᱫᱤ ᱨᱮᱱ ᱦᱚᱯᱚᱱ ᱠᱟᱱᱟᱭ, ᱱᱤᱡᱮᱨ ᱫᱤᱫᱤ ᱨᱮᱱ ᱦᱚᱯᱚᱱ ᱵᱷᱟᱹᱜᱽᱱᱟᱹ ᱠᱚᱲᱟ ᱠᱟᱱᱟᱭ᱾ ᱧᱮᱞᱛᱮ ᱪᱮᱫ ᱞᱮᱠᱟ ᱤᱧ ᱠᱷᱚᱡ ᱦᱚᱸ ᱞᱟᱹᱴᱩ ᱧᱮᱞᱚᱜ ᱠᱟᱱᱟᱭ, ᱟᱵᱚ ᱠᱷᱚᱡ ᱦᱚᱸ ᱞᱟᱹᱴᱩ ᱧᱮᱞᱚᱜ ᱠᱟᱱᱟᱭ᱾ ᱱᱚᱛᱮ, ᱱᱚᱛᱮ᱾ ᱯᱷᱳᱴᱳ, ᱯᱷᱳᱴᱳ᱾ ᱯᱷᱳᱴᱳ ᱩᱰᱩᱝ ᱟᱯᱮ, ᱱᱚᱰᱮ ᱩᱰᱩᱝ ᱟᱯᱮ, ᱱᱚᱛᱮ ᱩᱰᱩᱝ ᱟᱯᱮ᱾ ᱱᱚᱛᱮ ᱫᱮᱞᱟ, ᱱᱚᱛᱮ᱾ ᱦᱟᱱᱮ ᱦᱟᱱᱛᱮ ᱞᱟᱦᱟ ᱥᱮᱫ ᱢᱮᱱᱟᱜᱼᱟ᱾ ᱟᱨ ᱱᱚᱣᱟ ᱟᱹᱭᱩᱵ ᱥᱚᱢᱚᱭ ᱨᱮᱫᱚ ᱵᱚᱦᱩᱛ ᱦᱚᱲ ᱵᱷᱤᱲ ᱠᱚ ᱦᱩᱭᱩᱜ ᱜᱮᱭᱟ᱾ ᱱᱚᱜᱼᱚᱭ ᱜᱟᱹᱰᱤ ᱠᱚᱦᱚᱸ ᱵᱷᱤᱲ ᱦᱩᱭᱩᱜ ᱜᱮᱭᱟ, ᱧᱮᱞ ᱫᱟᱲᱮᱭᱟᱜ ᱠᱟᱱᱟ ᱯᱮ ᱜᱟᱹᱰᱤ ᱠᱚ, ᱱᱚᱜᱼᱚ ᱱᱚᱝᱠᱟ ᱴᱨᱟᱠ ᱜᱟᱹᱰᱤ ᱠᱚ ᱪᱟᱞᱟᱜ ᱠᱟᱱᱟ᱾ ᱱᱚᱣᱟ ᱠᱚᱨᱮ ᱫᱚᱠᱟᱱ ᱠᱚ ᱢᱮᱱᱟᱜᱼᱟ, ᱦᱤᱱᱫᱤ ᱵᱟᱞᱟ ᱠᱚ ᱢᱮᱱᱟᱜ ᱠᱚᱣᱟ, ᱦᱤᱱᱫᱤ ᱠᱟᱹᱨᱤ ᱠᱚ ᱢᱮᱱᱟᱜ ᱠᱚᱣᱟ, ᱦᱤᱱᱫᱤ ᱠᱟᱹᱨᱤ ᱠᱚ ᱢᱮᱛᱟ ᱠᱚᱣᱟ ᱱᱚᱛᱮ ᱫᱚ᱾ ᱧᱮᱞ ᱫᱟᱲᱮᱭᱟᱜ ᱠᱟᱱᱟ ᱯᱮ ᱵᱚᱭᱦᱟ ᱠᱚ, ᱢᱤᱥᱤ ᱠᱚ, ᱫᱩᱞᱟᱹᱲᱤᱭᱟᱹ, ᱥᱟᱸᱜᱟᱛ ᱠᱚ, ᱥᱟᱸᱜᱟᱛ ᱠᱩᱲᱤ ᱠᱚ, ᱡᱟᱦᱟᱸᱭ ᱱᱟᱣᱟ ᱜᱮᱭᱟ ᱯᱮ ᱠᱷᱟᱡ, ᱛᱚ ᱤᱧᱟᱹᱜ ᱟᱵᱚᱣᱟᱜ ᱪᱮᱱᱮᱞ ᱥᱟᱵᱥᱠᱨᱟᱭᱤᱵ ᱛᱟᱵᱚᱱ ᱯᱮ ᱢᱮᱱᱛᱮ ᱟᱥᱤᱧ ᱫᱚᱦᱚᱭᱮᱫᱼᱟ᱾ ᱵᱟᱹᱧ ᱢᱮᱱ ᱫᱟᱲᱮᱭᱟᱜ ᱠᱟᱱᱟ ᱪᱮᱫ ᱞᱮᱠᱟ ᱯᱮ ᱥᱟᱵᱥᱠᱨᱟᱭᱤᱵᱟ, ᱪᱟᱦᱮ ᱤᱨᱤᱞ ᱠᱚᱲᱟ ᱪᱟᱯᱟᱜ ᱟᱛᱮ, ᱪᱟᱦᱮ ᱥᱟᱸᱜᱟᱛ ᱠᱩᱲᱤ ᱪᱟᱯᱟᱜ ᱟᱛᱮ ᱯᱮ ᱥᱟᱵᱥᱠᱨᱟᱭᱤᱵ ᱵᱚᱴᱚᱱ ᱯᱮ ᱫᱟᱵᱟᱣᱟ, ᱚᱱᱟ ᱟᱯᱮᱭᱟᱜ ᱠᱟᱛᱷᱟ ᱠᱟᱱᱟ᱾ ᱢᱚᱴᱷ ᱠᱟᱛᱷᱟ ᱥᱟᱵᱥᱠᱨᱟᱭᱤᱵ ᱵᱚᱴᱚᱱ ᱫᱟᱵᱟᱜ ᱞᱟᱜᱮ, ᱤᱱᱟᱹᱜ ᱜᱮ ᱠᱟᱛᱷᱟ᱾ ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ ᱟᱹᱭᱩᱵ ᱥᱚᱢᱚᱭ ᱫᱚ ᱯᱩᱨᱟᱹ ᱯᱨᱚᱪᱩᱨ ᱵᱷᱤᱲ ᱜᱮ ᱦᱩᱭᱩᱜ ᱜᱮᱭᱟ᱾ ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ ᱯᱩᱨᱟᱹ ᱵᱷᱤᱲ ᱜᱮ ᱦᱩᱭᱩᱜ ᱜᱮᱭᱟ᱾ ᱮᱱᱟᱝ ᱱᱚᱸᱰᱮ ᱠᱷᱚᱡ ᱜᱮ ᱟᱞᱮ ᱚᱱᱮ ᱪᱤᱠᱮᱱ ᱠᱚᱞᱮ ᱤᱫᱤ ᱠᱮᱫᱟ, ᱢᱟᱱᱮ ᱥᱤᱢ ᱠᱚᱞᱮ ᱤᱫᱤ ᱠᱮᱫ ᱠᱚᱣᱟ, ᱥᱤᱢ ᱠᱚ ᱤᱫᱤ ᱠᱟᱛᱮ ᱱᱚᱸᱰᱮ ᱠᱷᱚᱡ ᱜᱮᱞᱮ ᱡᱚᱢ ᱠᱮᱫ ᱠᱚᱣᱟ᱾ ᱛᱚ 2025 ᱵᱚᱞᱚᱭᱮᱱᱟ, ᱛᱚ 1 ᱛᱟᱹᱨᱤᱠᱷ ᱫᱚ ᱵᱟᱞᱮ ᱯᱟᱨᱴᱤ ᱫᱟᱲᱮᱭᱟᱫᱟ, ᱛᱚ 3 ᱛᱟᱹᱨᱤᱠᱷ ᱠᱟᱱᱟ, ᱚᱱᱟ ᱠᱷᱟᱹᱛᱤᱨ ᱞᱮ 3 ᱛᱟᱹᱨᱤᱠᱷ ᱞᱮ ᱯᱟᱨᱴᱤ ᱵᱟᱲᱟ ᱠᱮᱫᱟ᱾ ᱱᱚᱣᱟ ᱠᱚᱨᱮ ᱞᱩᱜᱽᱲᱤᱡ ᱫᱚᱠᱟᱱ ᱠᱚ ᱧᱮᱞ ᱫᱟᱲᱮᱭᱟᱜ ᱠᱟᱱᱟ ᱯᱮ, ᱜᱟᱛᱮ ᱠᱚ, ᱵᱚᱭᱦᱟ ᱠᱚ, ᱢᱤᱥᱤ ᱠᱚ, ᱫᱩᱞᱟᱹᱲᱤᱭᱟᱹ, ᱥᱟᱸᱜᱟᱛ ᱠᱚ, ᱥᱟᱸᱜᱟᱛ ᱠᱩᱲᱤ ᱠᱚ᱾ ᱦᱟᱹᱱᱤ ᱡᱟᱢᱟᱭ ᱦᱚᱲᱮ ᱧᱮᱞ ᱠᱟᱱᱟ ᱯᱮ ᱪᱮᱫ ᱞᱮᱠᱟᱭ ᱦᱤᱡᱩᱜ ᱠᱟᱱᱟ᱾ ᱪᱤᱠᱟᱹᱭᱮᱱᱟ ᱵᱮᱱ? ᱛᱷᱟᱠᱟᱣ ᱱᱟᱵᱮᱱ ᱥᱮ ᱪᱮᱫ? ᱛᱟᱹᱢᱩᱞ ᱵᱟᱹᱞᱤᱧ ᱡᱚᱢ ᱧᱟᱢ ᱮᱫᱟ ᱡᱮ ᱵᱟᱝ᱾ ᱱᱚᱰᱮ ᱛᱟᱹᱢᱩᱞ ᱵᱟᱵᱮᱱ ᱧᱟᱢᱟ᱾ ᱵᱤᱢᱚᱞ ᱥᱮᱠᱷᱚᱨ ᱠᱚᱵᱮᱱ ᱧᱟᱢᱟ᱾ ᱵᱤᱢᱚᱞ ᱟᱨᱚ ᱥᱮᱠᱷᱚᱨ ᱢᱟ ᱩᱱᱠᱤᱱ ᱢᱤᱫᱴᱮᱡ ᱢᱮᱱᱟᱭᱟ ᱥᱮᱠᱷᱚᱨ, ᱮᱠᱲᱟᱱᱤ ᱴᱚᱞᱟ ᱨᱮ᱾ ᱪᱟ ᱫᱟᱜ ᱵᱚᱱ ᱧᱩ ᱞᱮᱜᱮ ᱱᱟ, ᱫᱮᱞᱟ᱾ ᱢᱤᱫᱴᱮᱡ ᱢᱮᱱᱟᱭ ᱵᱤᱢᱚᱞ, ᱩᱱᱤ ᱛᱤᱨᱣᱟᱞ ᱴᱚᱞᱟ ᱨᱮ᱾ ᱦᱮᱸ? ᱦᱟᱱᱮ ᱦᱟᱸᱰᱮ ᱪᱟ ᱵᱚᱱ ᱧᱩ ᱞᱮᱜᱮ ᱱᱟ, ᱫᱮᱞᱟ᱾ ᱟᱢ ᱴᱷᱮᱡ ᱢᱮᱱᱟᱜᱼᱟ ᱱᱚᱜᱼᱚᱭ ᱯᱚᱭᱥᱟ᱾ 20 ᱴᱟᱠᱟ ᱢᱮᱱᱟᱜᱼᱟ, ᱱᱚᱜᱼᱚᱭ 30 ᱴᱟᱠᱟ ᱢᱮᱱᱟᱜᱼᱟ, ᱦᱩᱭᱩᱜᱼᱟ᱾ ᱪᱮᱫ ᱛᱮᱢ ᱵᱷᱮᱡᱟᱭᱟ? ᱫᱮᱞᱟ ᱞᱟᱦᱟ ᱱᱚᱰᱮ ᱠᱟᱹᱢᱤ ᱞᱟᱹᱜᱤᱫ ᱵᱚᱱ ᱟᱫᱟ ᱱᱚᱰᱮ᱾ ᱜᱟᱛᱮ ᱠᱚ, ᱵᱚᱭᱦᱟ ᱠᱚ, ᱢᱤᱥᱤ ᱠᱚ, ᱥᱟᱸᱜᱟᱛ ᱠᱚ, ᱥᱟᱸᱜᱟᱛ ᱠᱩᱲᱤ ᱠᱚ, ᱠᱟᱹᱴᱤᱡ ᱜᱟᱱ ᱨᱚᱠᱷᱟᱜ ᱛᱟᱵᱚᱱ ᱯᱮ, ᱟᱞᱮ ᱠᱟᱹᱴᱤᱡ ᱠᱟᱹᱢᱤ ᱢᱮᱱᱟᱜ ᱛᱟᱵᱚᱱᱟ, ᱠᱟᱹᱢᱤ ᱞᱮᱜᱮ ᱱᱟᱞᱮ, ᱟᱨᱦᱚᱸ ᱵᱚᱱ ᱧᱟᱯᱟᱢᱚᱜᱼᱟ ᱱᱟᱦᱟᱜ᱾ ᱵᱞᱚᱜ ᱵᱷᱤᱰᱤᱭᱳ ᱛᱟᱞᱟᱨᱮ᱾ ᱛᱟᱦᱮᱱ ᱛᱟᱵᱚᱱ ᱯᱮ᱾ ᱜᱟᱛᱮ ᱠᱚ, ᱧᱮᱞ ᱞᱮᱫᱼᱟ ᱯᱮ, ᱱᱚᱜᱼᱚᱭ ᱟᱹᱭᱩᱵ ᱱᱟᱞᱤᱧ, ᱟᱭᱢᱟ ᱧᱤᱫᱟᱹᱭᱮᱱᱟ᱾ ᱛᱚ ᱵᱷᱤᱰᱤᱭᱳ ᱫᱚ ᱱᱚᱰᱮ ᱜᱮ ᱢᱩᱪᱟᱹᱫ ᱫᱟ ᱱᱟᱦᱟᱜ᱾ ᱵᱷᱟᱜᱽ ᱵᱷᱟᱜᱽ ᱵᱷᱤᱰᱤᱭᱳᱧ ᱩᱫᱩᱜ ᱫᱟ, ᱢᱚᱱᱮᱨᱮ ᱫᱩᱠ ᱠᱚ ᱟᱞᱚᱯᱮ ᱵᱩᱡᱷᱟᱹᱣᱟ, ᱟᱞᱚᱯᱮ ᱩᱥᱟᱹᱫ ᱵᱟᱲᱟᱜᱼᱟ᱾ ᱛᱚ ᱵᱷᱤᱰᱤᱭᱳ ᱫᱚᱧ ᱢᱩᱪᱟᱹᱫ ᱫᱟ, ᱟᱹᱭᱩᱵ ᱦᱚᱸ ᱟᱹᱭᱩᱵ ᱮᱱᱟ᱾ ᱛᱚ ᱡᱩᱫᱤ ᱠᱟᱹᱴᱤᱡ ᱜᱟᱱ ᱦᱚᱸ ᱡᱩᱫᱤ ᱧᱮᱞ ᱠᱟᱛᱮ ᱢᱚᱡᱽ ᱯᱮ ᱵᱩᱡᱷᱟᱹᱣ ᱠᱮᱫᱟ ᱠᱷᱟᱡ, ᱫᱟᱭᱟ ᱠᱟᱛᱮ M2B Santali blog channel ᱫᱚ ᱥᱟᱵᱥᱠᱨᱟᱭᱤᱵ ᱛᱟᱵᱚᱱ ᱯᱮ ᱢᱮᱱᱛᱮ ᱟᱥᱤᱧ ᱫᱚᱦᱚᱭᱮᱫ ᱛᱟᱵᱚᱱᱟ᱾ ᱟᱨ ᱥᱟᱱᱟᱢ ᱠᱚᱜᱮ ᱦᱮᱯᱤ ᱱᱤᱭᱩ ᱤᱭᱟᱨ᱾ ᱛᱚ ᱟᱨ 2025 ᱨᱮᱱᱟᱜ ᱱᱚᱣᱟ ᱯᱩᱭᱞᱩ ᱯᱷᱟᱥᱴ ᱵᱞᱚᱜ ᱠᱟᱱ ᱛᱤᱧᱟᱹ᱾ ᱛᱚ ᱟᱹᱰᱤ ᱨᱟᱹᱥᱠᱟᱹ ᱯᱮ ᱮᱢᱟ, ᱟᱹᱰᱤ ᱫᱩᱞᱟᱹᱲ ᱯᱮ ᱮᱢᱟ ᱢᱮᱱᱛᱮ ᱟᱥᱤᱧ ᱫᱚᱦᱚᱭᱮᱫᱼᱟ᱾ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ᱾ ᱛᱚ ᱵᱤᱫᱟᱹᱭᱤᱧ ᱦᱟᱛᱟᱣ ᱠᱷᱚᱡᱚᱜ ᱠᱟᱱᱟ, ᱟᱨ ᱟᱹᱰᱤ ᱩᱥᱟᱹᱨᱟ ᱛᱮᱜᱮ ᱧᱟᱯᱟᱢᱚᱜ ᱟᱵᱚᱱ ᱦᱟᱸᱜ ᱟᱨᱚ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱛᱚ ᱢᱚᱡᱽ ᱛᱮᱜᱮ ᱛᱟᱦᱮᱱ ᱛᱟᱵᱚᱱ ᱯᱮ, ᱥᱩᱨ ᱥᱩᱯᱩᱨ ᱦᱚᱸ ᱢᱚᱡᱽ ᱜᱮ ᱫᱚᱦᱚ ᱠᱟᱜ ᱯᱮ᱾ ᱡᱟᱭ ᱦᱤᱱᱫ, ᱡᱟᱭ ᱵᱷᱟᱨᱚᱛ᱾